ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱚᱱᱟ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫ ᱢᱟᱨᱮ ᱠᱟᱹᱦᱱᱤ ᱟᱹᱜᱩ ᱠᱟᱛᱮ ᱤᱧ ᱦᱮᱡ ᱟᱠᱟᱱᱟ᱾ ᱥᱟᱱᱟᱢ ᱠᱚ ᱟᱨᱫᱟᱥ, ᱱᱚᱣᱟ ᱠᱟᱹᱦᱱᱤ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱠᱟᱛᱮ ᱟᱨ ᱠᱟᱹᱦᱱᱤ ᱨᱮᱭᱟᱜ ᱥᱤᱵᱤᱞ ᱥᱚᱲᱚᱢ ᱵᱚᱱ ᱪᱟᱠᱷᱟ ᱫᱟᱲᱮᱭᱟᱜᱼᱟ ᱟᱨ ᱠᱟᱹᱦᱱᱤ ᱨᱮ ᱪᱮᱫ ᱥᱤᱠᱷᱱᱟᱹᱛ ᱢᱮᱱᱟᱜᱼᱟ, ᱚᱱᱟ ᱦᱚᱸᱵᱚᱱ ᱵᱟᱰᱟᱭ ᱫᱟᱲᱮᱭᱟᱜᱼᱟ᱾ ᱛᱟᱦᱚᱞᱮ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱹᱯᱤ ᱠᱩᱲᱤᱭᱟᱜ ᱠᱟᱛᱷᱟ᱾ ᱫᱮᱞᱟ ᱛᱟᱦᱚᱞᱮ ᱥᱟᱱᱟᱢ ᱠᱚ ᱠᱟᱹᱦᱱᱤ ᱵᱚᱱ ᱟᱸᱡᱚᱢ ᱥᱟᱸᱜᱮ ᱞᱮᱜᱮ᱾ ᱠᱟᱛᱷᱟᱡ ᱢᱤᱫᱴᱟᱹᱝ ᱦᱚᱲ ᱨᱮᱱ ᱢᱤᱫᱴᱟᱹᱝ ᱠᱩᱲᱤ ᱜᱤᱫᱽᱨᱟᱹ ᱮ ᱛᱟᱦᱮᱸ ᱠᱟᱱᱟ᱾ ᱩᱱᱤ ᱠᱩᱲᱤ ᱜᱤᱫᱽᱨᱟᱹ ᱫᱚ ᱫᱚᱥᱨᱟ ᱟᱹᱛᱩ ᱨᱮᱠᱚ ᱜᱚᱝ ᱞᱮᱫᱮᱭᱟ᱾ ᱟᱫᱚ ᱩᱱᱤ ᱠᱩᱲᱤ ᱫᱚ ᱯᱮ ᱜᱚᱴᱟᱝ ᱜᱤᱫᱽᱨᱟᱹ ᱯᱤᱫᱽᱨᱟᱹ ᱟᱱᱟᱭ᱾ ᱟᱫᱚ ᱢᱤᱫ ᱫᱤᱱ ᱟᱡ ᱵᱟᱵᱟ ᱫᱚ ᱟᱡ ᱨᱮᱱ ᱦᱚᱯᱚᱱ ᱮᱨᱟ ᱧᱮᱧᱮᱞ ᱮ ᱪᱟᱞᱟᱣ ᱞᱮᱱ ᱛᱟᱦᱮᱸ ᱠᱟᱱᱟ᱾ ᱰᱷᱮᱨ ᱫᱤᱱ ᱠᱷᱚᱱ ᱵᱟᱝ ᱠᱚ ᱦᱤᱨᱤ ᱞᱮᱫᱮᱭᱟ᱾ ᱪᱟᱞᱟᱣ ᱥᱮᱴᱮᱨᱮᱱ ᱠᱷᱟᱱ ᱫᱟᱜ ᱠᱚ ᱚᱰᱚᱠ ᱟᱫᱮᱭᱟ ᱟᱨ ᱵᱩᱜᱤ ᱵᱟᱹᱲᱤᱡ ᱠᱚ ᱠᱩᱞᱤ ᱠᱮᱫᱮᱭᱟ᱾ ᱟᱫᱚ ᱤᱱᱟᱹ ᱦᱤᱞᱳᱜ ᱜᱮ ᱨᱩᱣᱟᱹᱲᱟ ᱮ ᱢᱮᱱ ᱠᱮᱫᱟᱭ᱾ ᱟᱫᱚᱭ ᱢᱮᱱ ᱠᱮᱫᱟ, "ᱤᱧ ᱫᱚ ᱛᱮᱦᱮᱧ ᱫᱚ ᱵᱟᱹᱧ ᱯᱮᱲᱟᱜᱼᱟ, ᱤᱧ ᱫᱚ ᱛᱮᱦᱮᱧ ᱜᱤᱧ ᱨᱩᱣᱟᱹᱲᱟ᱾" ᱮᱱᱠᱷᱟᱱ ᱦᱚᱯᱚᱱ ᱮᱨᱟᱛ ᱮ ᱢᱮᱱ ᱠᱮᱫᱟᱭ, "ᱞᱚᱞᱚᱣᱟᱜ ᱠᱚ ᱛᱟᱺᱜᱤ ᱛᱟᱨᱟᱭ ᱢᱮ ᱵᱟ᱾" ᱟᱹᱰᱤ ᱜᱷᱟᱹᱲᱤᱠ ᱮᱱ ᱨᱮᱦᱚᱸ ᱫᱟᱠᱟ ᱵᱟᱝ ᱠᱚ ᱮᱢᱟᱜ ᱫᱮᱭᱟ᱾ ᱟᱫᱚ ᱠᱷᱩᱵ ᱥᱤᱛᱩᱝ ᱮᱱ ᱠᱷᱟᱱ ᱦᱚᱯᱚᱱ ᱮᱨᱟᱛ ᱮ ᱢᱮᱱ ᱠᱮᱫᱟᱭ, "ᱢᱟ ᱵᱟ, ᱱᱤᱛ ᱫᱚ ᱞᱚᱞᱚᱭᱮᱱᱟ, ᱪᱟᱞᱟᱜ ᱢᱮ᱾" ᱟᱫᱚ ᱩᱱᱤ ᱦᱚᱯᱚᱱ ᱮᱨᱟᱛ ᱚᱱᱠᱟᱭ ᱢᱮᱱ ᱠᱮᱫ ᱠᱷᱟᱱ ᱟᱡ ᱵᱟᱵᱟ ᱫᱚᱭ ᱢᱮᱱ ᱠᱮᱫᱟᱭ, "ᱡᱟᱶᱟᱭ ᱫᱚ ᱟᱹᱰᱤ ᱢᱟᱨᱟᱝ ᱥᱤᱠᱟᱹᱨᱤᱭᱟᱹ ᱠᱟᱱᱟᱭ᱾ ᱡᱟᱦᱟᱸ ᱛᱤᱥ ᱢᱟᱨᱟᱜ ᱠᱚᱭ ᱜᱚᱡ ᱞᱮᱠᱚ ᱠᱷᱟᱱ ᱠᱩᱸᱭᱰᱤ ᱠᱟᱲᱮ ᱛᱮ ᱞᱮᱴᱚ ᱠᱚᱯᱮ, ᱟᱹᱰᱤ ᱥᱤᱵᱤᱞᱟ᱾" ᱚᱱᱟ ᱠᱚ ᱢᱮᱱ ᱠᱟᱛᱮ ᱢᱚᱦᱰᱟᱭᱮᱱᱟᱭ᱾ ᱡᱟᱶᱟᱭ ᱫᱚ ᱥᱮᱸᱫᱽᱨᱟ ᱠᱷᱚᱱ ᱢᱟᱨᱟᱜ ᱩᱛᱟᱹᱨ ᱡᱷᱟᱹᱞᱤᱭᱟᱹ ᱢᱟᱨᱟᱜ ᱮ ᱥᱮᱸᱫᱽᱨᱟ ᱟᱹᱜᱩ ᱟᱠᱟᱫᱮᱭᱟ᱾ ᱟᱫᱚ ᱩᱱᱤ ᱫᱚᱭ ᱠᱩᱸᱭᱰᱤ ᱠᱟᱲᱮ ᱛᱮᱠᱚ ᱞᱮᱴᱚ ᱠᱮᱫᱮᱭᱟ᱾ ᱡᱚᱢ ᱜᱮᱞᱟ ᱫᱚᱠᱚ ᱞᱮᱴᱚ ᱫᱚ ᱵᱩᱜᱤᱛᱮ ᱦᱮᱣᱮᱨ ᱟᱠᱟᱱᱟ᱾ ᱮᱱᱠᱷᱟᱱ ᱜᱮ ᱠᱩᱲᱤ ᱢᱮᱱ ᱠᱮᱫᱟᱭ, "ᱵᱟᱵᱟ ᱜᱮᱪᱚᱭ ᱢᱮᱱ ᱠᱮᱫ ᱢᱟᱨᱟᱜ ᱡᱤᱞ ᱠᱩᱸᱭᱰᱤ ᱠᱟᱲᱮ ᱛᱮ ᱞᱮᱴᱚ ᱞᱮᱠᱷᱟᱱ ᱟᱹᱰᱤ ᱥᱤᱵᱤᱞᱟ᱾ ᱢᱟᱥᱮ ᱥᱟᱱᱟᱢ ᱞᱮᱴᱚ ᱵᱟᱹᱲᱤᱡ ᱮᱱᱟ?" ᱮᱱᱠᱷᱟᱱ ᱠᱚᱲᱟᱭ ᱢᱮᱱ ᱠᱮᱫᱟᱭ, "ᱵᱟᱵᱟ ᱫᱚ ᱫᱟᱠᱟ ᱠᱚᱯᱮ ᱮᱢᱟᱫᱮᱭᱟ ᱪᱮ ᱵᱟᱝᱟ?" ᱠᱩᱲᱤ ᱢᱮᱱ ᱠᱮᱫᱟᱭ, "ᱵᱟᱝᱟ, ᱵᱟᱞᱮ ᱮᱢᱟᱫᱮᱭᱟ᱾" ᱮᱱᱠᱷᱟᱱ ᱡᱟᱶᱟᱭ ᱠᱚᱲᱟ ᱮ ᱢᱮᱱ ᱠᱮᱫᱟᱭ, "ᱮᱱᱠᱷᱟᱱ ᱨᱮᱸᱜᱮᱡ ᱛᱮᱜᱮᱭ ᱪᱟᱞᱟᱣᱮᱱᱟᱭ?" "ᱦᱮᱸ, ᱨᱮᱸᱜᱮᱡ ᱛᱮᱜᱮᱭ ᱪᱟᱞᱟᱣᱮᱱᱟᱭ," ᱠᱩᱲᱤ ᱮ ᱢᱮᱱ ᱠᱮᱫᱟᱭ᱾ ᱮᱱᱠᱷᱟᱱ ᱡᱟᱶᱟᱭ ᱠᱚᱲᱟᱭ ᱢᱮᱱ ᱠᱮᱫᱟᱭ, "ᱪᱮᱫᱟᱜ ᱵᱟᱢ ᱮᱢᱟᱫᱮᱭᱟ? ᱟᱹᱯᱩᱧ ᱞᱮᱠᱟᱱ ᱦᱚᱲ ᱜᱮ ᱵᱟᱢ ᱮᱢᱟᱭ ᱠᱷᱟᱱ ᱟᱫᱚ ᱪᱤᱞᱤ ᱠᱚᱢ ᱯᱮᱲᱟ ᱠᱚᱣᱟ? ᱫᱟᱠᱟ ᱩᱛᱩ ᱵᱟᱢ ᱮᱢᱟᱫᱮ ᱛᱮ ᱱᱚᱝᱠᱟ ᱠᱟᱛᱷᱟ ᱠᱚᱭ ᱞᱟᱹᱭ ᱦᱚᱴᱚᱣᱟᱫ ᱢᱮᱭᱟᱭ᱾ ᱧᱮᱞ ᱢᱮ, ᱩᱱᱤ ᱫᱚᱭ ᱵᱟᱢ ᱮᱢᱟᱫᱮᱭᱟ ᱟᱨ ᱟᱵᱚ ᱦᱚᱸ ᱵᱟᱭ ᱡᱚᱢ ᱦᱚᱪᱚᱣᱟᱫ ᱵᱚᱱᱟᱭ᱾ ᱢᱟᱥᱮ ᱟᱢ ᱫᱚ ᱛᱤᱱᱟᱹᱜ ᱮᱢ ᱯᱟᱹᱯᱤᱭᱟ? ᱟᱫᱚ ᱡᱚᱛᱚ ᱡᱤᱞ ᱜᱤᱰᱤ ᱠᱟᱫᱟ ᱠᱚ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱟᱸᱡᱚᱢ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱟᱵᱚᱱ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ᱾ ᱟᱨ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱫᱚᱦᱲᱟ ᱛᱮ ᱥᱟᱱᱟᱢ ᱠᱚ ᱡᱚᱦᱟᱨ᱾